ᱜᱮᱭᱟ᱾ ᱱᱚᱜᱼᱚᱭ ᱨᱤᱯᱳᱨᱴᱤᱝ ᱞᱮᱠᱟᱛᱮ ᱱᱚᱣᱟ ᱜᱤᱧ ᱞᱟᱹᱭᱮᱫ ᱛᱟᱦᱮᱸᱫ ᱡᱮ ᱜᱟᱯᱟ ᱠᱷᱚᱡ ᱟᱥᱟᱢ ᱨᱮ ᱯᱮ ᱴᱷᱮᱱ ᱢᱤᱴᱤᱝ ᱦᱩᱭᱩᱜᱼᱟ᱾ ᱤᱱᱟᱹ ᱛᱟᱭᱚᱢ 5 ᱛᱟᱹᱨᱤᱠᱷ ᱟᱨ 8 ᱛᱟᱹᱨᱤᱠᱷ ᱫᱚ ᱵᱟᱝᱜᱟᱞ, 6 ᱟᱨ 7 ᱛᱟᱹᱨᱤᱠᱷ ᱫᱚ ᱵᱤᱦᱟᱨ, ᱠᱤᱥᱟᱱᱜᱚᱸᱡᱽ ᱟᱨ ᱠᱟᱴᱤᱦᱟᱨ᱾ ᱛᱚ ᱱᱚᱣᱟ ᱢᱤᱴᱤᱝ ᱠᱚ ᱢᱟᱫᱽᱫᱷᱚᱢ ᱛᱮ ᱞᱟᱹᱭᱩᱜ ᱠᱟᱱᱟ ᱡᱮ 8 ᱱᱚᱵᱷᱮᱢᱵᱚᱨ ᱨᱟᱸᱪᱤ ᱪᱚᱞᱚ ᱥᱟᱨᱱᱟ ᱫᱷᱚᱨᱚᱢ ᱠᱳᱰ ᱵᱚ ᱦᱟᱛᱟᱣ ᱜᱮᱭᱟ᱾ ᱟᱨ ᱡᱟᱦᱟᱸ ᱛᱤᱱᱟᱹᱜ ᱯᱮ ᱫᱟᱲᱮᱭᱟᱜᱼᱟ, ᱟᱹᱛᱩ ᱟᱹᱛᱩ ᱨᱮ ᱴᱟᱠᱟ ᱪᱟᱸᱫᱟᱭ ᱯᱮ, ᱜᱟᱹᱰᱤ ᱨᱤᱡᱟᱨᱵᱷ ᱯᱮ, ᱥᱟᱨᱱᱟ ᱫᱷᱚᱨᱚᱢ ᱠᱳᱰ ᱡᱷᱟᱸᱰᱟ ᱞᱟᱜᱟᱣ ᱠᱟᱛᱮ ᱪᱟᱨ ᱪᱟᱠᱟ ᱛᱮ ᱥᱮᱱᱚᱜ ᱯᱮ ᱨᱟᱸᱪᱤ᱾ ᱟᱨ ᱚᱱᱟ ᱜᱟᱹᱰᱤ ᱨᱮ ᱟᱯᱮ ᱟᱹᱛᱩ ᱨᱮᱭᱟᱜ ᱧᱩᱛᱩᱢ ᱦᱚᱸ ᱵᱮᱱᱟᱨ ᱨᱮ ᱞᱟᱜᱟᱣ ᱯᱮ᱾ ᱟᱫᱚ ᱡᱟᱦᱟᱸ ᱟᱨ ᱮᱭᱟᱭ ᱯᱚᱱᱚᱛ ᱠᱷᱚᱱ ᱥᱮᱴᱮᱨ ᱟᱠᱟᱱ ᱡᱮᱛᱮ ᱠᱚᱜᱮ ᱥᱮᱸᱜᱮᱞ ᱡᱚᱦᱟᱨ᱾ ᱛᱚ ᱨᱤᱯᱳᱨᱴ ᱫᱚ ᱛᱮᱦᱮᱧᱟᱜ ᱱᱚᱣᱟ ᱯᱩᱨᱵᱤ ᱥᱤᱝᱵᱷᱩᱢ ᱡᱟᱢᱥᱮᱫᱽᱯᱩᱨ ᱨᱮᱭᱟᱜ ᱨᱤᱯᱳᱨᱴ ᱞᱮᱠᱟᱛᱤᱧ ᱞᱟᱹᱭᱟ᱾ ᱟᱫᱚ ᱛᱮᱦᱮᱧ ᱱᱚᱣᱟ ᱟᱵᱚ ᱥᱮᱸᱜᱮᱞ ᱯᱟᱦᱴᱟ ᱥᱮᱫ ᱠᱷᱚᱱ ᱡᱟᱢᱥᱮᱫᱽᱯᱩᱨ, ᱚᱸᱰᱮ ᱯᱩᱨᱵᱤ ᱥᱤᱝᱵᱷᱩᱢ ᱡᱮᱞᱟ ᱡᱟᱢᱥᱮᱫᱽᱯᱩᱨ ᱨᱮ ᱟᱫᱚ ᱥᱟᱨᱱᱟ ᱫᱷᱚᱨᱚᱢ ᱠᱳᱰ ᱦᱟᱛᱟᱣ ᱞᱟᱹᱜᱤᱫ ᱥᱟᱨᱱᱟ ᱫᱷᱚᱨᱚᱢ ᱠᱳᱰ ᱡᱚᱜᱽᱨᱟᱱ ᱨᱮᱞᱤ ᱞᱮᱠᱟ ᱚᱰᱚᱠ ᱠᱟᱱᱟ᱾ ᱟᱫᱚ ᱱᱚᱣᱟ ᱫᱚ ᱥᱟᱠᱪᱤ ᱡᱟᱦᱟᱸ ᱵᱟᱡᱟᱨ ᱠᱟᱱᱟ, ᱥᱟᱠᱪᱤ ᱜᱳᱞ ᱪᱟᱠᱟᱨ ᱠᱷᱚᱱ ᱰᱤᱥᱤ ᱚᱯᱷᱤᱥ ᱫᱷᱟᱹᱨᱤᱡ ᱱᱚᱣᱟ ᱨᱮᱞᱤ ᱫᱚ ᱪᱟᱞᱟᱣ ᱮᱱᱟ᱾ ᱟᱨ ᱱᱚᱣᱟ ᱨᱮ ᱛᱮᱦᱮᱧᱟᱜ ᱫᱚ ᱟᱹᱰᱤ ᱥᱚᱯᱷᱚᱞ ᱦᱩᱭᱱᱟ, ᱟᱹᱰᱤ ᱵᱮᱥ ᱛᱟᱦᱮᱸ ᱠᱟᱱᱟ᱾ ᱟᱨ ᱢᱚᱴᱟᱢᱩᱴᱤ 200 ᱜᱟᱱ ᱦᱚᱲ ᱛᱟᱦᱮᱸ ᱠᱟᱱᱟ, 150 ᱜᱟᱱ᱾ ᱟᱫᱚ ᱚᱱᱟ ᱞᱮᱠᱟᱛᱮ ᱱᱚᱣᱟ ᱨᱮ ᱥᱮᱞᱮᱫ ᱠᱚ ᱛᱟᱦᱮᱸ ᱠᱟᱱᱟ ᱟᱵᱚᱭᱤᱡ ᱫᱤᱥᱚᱢ ᱯᱟᱨᱜᱟᱱᱟ ᱥᱚᱱᱟᱨᱟᱢ ᱥᱚᱨᱮᱱ, ᱟᱨ ᱚᱱᱠᱟᱜᱮ ᱟᱵᱚ ᱱᱚᱣᱟ ᱯᱩᱨᱵᱤ ᱥᱤᱝᱵᱷᱩᱢ ᱡᱮᱞᱟ ᱥᱚᱵᱷᱟᱯᱚᱛᱤ ᱥᱮᱸᱜᱮᱞ ᱥᱤᱛᱟᱹᱨᱟᱢ ᱢᱟᱹᱡᱷᱤ, ᱟᱨ ᱚᱱᱠᱟᱜᱮ ᱰᱟᱠᱛᱟᱨ ᱥᱚᱢᱟᱭ, ᱩᱱᱤ ᱫᱚ ᱥᱮᱸᱜᱮᱞ ᱥᱟᱨᱱᱟ ᱫᱷᱚᱨᱚᱢ ᱢᱟᱰᱣᱟ ᱨᱤᱱ ᱠᱮᱱᱫᱨᱤᱭᱚ ᱢᱚᱦᱟᱢᱚᱱᱛᱨᱤ, ᱟᱨ ᱚᱱᱠᱟᱜᱮ ᱵᱚᱰᱟᱢ ᱯᱨᱚᱠᱷᱚᱸᱰ ᱠᱷᱚᱱ ᱥᱩᱱᱤᱞ ᱢᱩᱨᱢᱩ, ᱟᱨ ᱱᱩᱭ ᱫᱚ ᱢᱮᱱ ᱱᱮᱛᱟ ᱠᱟᱱᱟᱭ ᱥᱚᱝᱡᱳᱡᱚᱠ ᱛᱟᱵᱚ ᱥᱮᱸᱜᱮᱞ᱾ ᱟᱨ ᱚᱱᱠᱟᱜᱮ ᱥᱩᱨᱮᱱ ᱪᱚᱸᱫᱽᱨᱚ ᱥᱚᱨᱮᱱ, ᱥᱮᱸᱜᱮᱞ ᱚᱫᱷᱭᱚᱠᱥ ᱵᱚᱰᱟᱢ ᱯᱨᱚᱠᱷᱚᱸᱰ᱾ ᱟᱨ ᱱᱩᱠᱤᱱ ᱫᱚ ᱟᱹᱰᱤ ᱡᱟᱹᱱᱩᱱᱤ ᱞᱤᱰᱟᱨ ᱠᱟᱱᱟ ᱠᱤᱱ᱾ ᱟᱨ ᱚᱱᱟ ᱥᱟᱞᱟᱜ ᱛᱮ ᱱᱚᱰᱮ ᱵᱚᱰᱟᱢ ᱠᱷᱚᱱ ᱜᱮ ᱨᱚᱧᱡᱤᱛ ᱢᱟᱨᱰᱤ, ᱨᱟᱵᱤ ᱢᱟᱨᱰᱤ᱾ ᱟᱫᱚ ᱵᱚᱰᱟᱢ ᱠᱷᱚᱱ ᱫᱚ ᱡᱟᱣᱜᱮ ᱱᱩᱠᱩ ᱟᱹᱰᱤ ᱚᱸᱰᱮ ᱠᱷᱚᱱ ᱱᱮᱛᱨᱤᱛᱵ ᱵᱮᱥ ᱠᱚ ᱮᱢᱮᱜᱼᱟ᱾ ᱟᱨ ᱚᱱᱟ ᱞᱮᱠᱟᱛᱮ ᱱᱤᱭᱟᱹ ᱫᱷᱟᱣ ᱚᱸᱰᱮ ᱠᱷᱚᱱ ᱟᱹᱰᱤ ᱜᱟᱱ ᱥᱟᱸᱜᱮ ᱠᱚ ᱦᱮᱡ ᱞᱮᱱᱟ, ᱢᱤᱫ ᱜᱟᱹᱰᱤ᱾ ᱟᱨ ᱚᱱᱠᱟᱜᱮ ᱯᱚᱴᱚᱢᱫᱟ ᱯᱨᱚᱠᱷᱚᱸᱰ ᱠᱷᱚᱱ ᱫᱚ ᱩᱫᱚᱭ ᱢᱩᱨᱢᱩ, ᱟᱨ ᱱᱩᱭ ᱦᱚᱸ BDO ᱠᱟᱱᱟᱭ ᱟᱨ ᱯᱟᱨᱜᱟᱱᱟ ᱞᱮᱠᱟᱛᱮ ᱦᱚᱸ ᱢᱮᱱᱟᱭᱟ ᱵᱞᱚᱠ ᱨᱮ᱾ ᱯᱚᱴᱚᱢᱫᱟ ᱟᱨ ᱪᱩᱱᱟᱨᱟᱢ, ᱯᱚᱴᱚᱢᱫᱟ ᱠᱷᱚᱱ ᱜᱮ ᱪᱩᱱᱟᱨᱟᱢ ᱴᱩᱰᱩ, ᱱᱩᱭ ᱫᱚ ᱥᱮᱸᱜᱮᱞ ᱯᱟᱨᱜᱟᱱᱟ ᱯᱩᱨᱵᱤ ᱥᱤᱝᱵᱷᱩᱢ ᱞᱮᱠᱟᱛᱮ᱾ ᱟᱨ ᱚᱸᱰᱮ ᱠᱷᱚᱱ ᱟᱭᱢᱟ ᱵᱚᱰᱟᱢ ᱟᱨ ᱯᱚᱴᱚᱢᱫᱟ ᱠᱷᱚᱱ ᱠᱚ ᱦᱮᱡ ᱞᱮᱱᱟ᱾ ᱟᱨ ᱯᱩᱨ ᱠᱷᱚᱱ ᱦᱚᱸ ᱟᱨ ᱛᱟᱵᱚ ᱠᱚᱞᱦᱟᱱ ᱡᱚᱱ, ᱟᱨ ᱥᱮᱸᱜᱮᱞ ᱯᱟᱨᱜᱟᱱᱟ ᱠᱩᱱᱩᱨᱟᱢ ᱵᱟᱥᱠᱮ, ᱟᱨ ᱟᱡ ᱨᱤᱡ ᱦᱚᱲ ᱟᱨ ᱫᱩᱞᱟᱹᱨᱤ ᱵᱟᱥᱠᱮ, ᱟᱨ ᱚᱱᱠᱟᱜᱮ ᱟᱵᱚ ᱡᱟᱢᱥᱮᱫᱽᱯᱩᱨ ᱢᱟᱦᱟᱱᱟᱜᱟᱨ ᱟᱨ ᱥᱮᱸᱜᱮᱞ ᱯᱟᱨᱜᱟᱱᱟ ᱡᱚᱵᱟᱨᱟᱱᱤ ᱵᱟᱥᱠᱮ, ᱟᱨ ᱚᱱᱠᱟᱜᱮ ᱢᱩᱱᱤᱨᱟᱢ ᱦᱮᱢᱵᱨᱚᱢ, ᱱᱩᱭ ᱫᱚ ᱜᱳᱞᱢᱩᱨᱤ ᱡᱩᱜᱽ ᱥᱟᱞᱟᱭ ᱥᱮᱸᱜᱮᱞ ᱯᱟᱨᱜᱟᱱᱟ, ᱟᱨ ᱚᱱᱠᱟᱜᱮ ᱢᱟᱝᱜᱟᱞ ᱯᱟᱲᱤᱭᱟ, ᱱᱩᱭ ᱫᱚ ᱯᱩᱨᱵᱤ ᱥᱤᱝᱵᱷᱩᱢ ᱡᱤᱞᱟ ᱴᱤ ᱨᱤᱱ ᱥᱚᱵᱷᱟᱯᱚᱛᱤ ᱠᱟᱱᱟᱭ᱾ ᱟᱡ ᱨᱤᱱ ᱚᱲᱟᱜ ᱦᱚᱲ ᱢᱟ ᱤᱞᱤᱥᱟ ᱯᱟᱲᱤᱭᱟ, ᱟᱨ ᱚᱱᱠᱟᱜᱮ ᱢᱟᱝᱜᱟᱞ ᱟᱞᱰᱟ, ᱟᱨ ᱯᱚᱴᱠᱟ ᱠᱷᱚᱱ ᱢᱟᱱᱩ ᱢᱟᱨᱰᱤ, ᱱᱩᱭ ᱥᱮᱸᱜᱮᱞ ᱚᱫᱷᱭᱚᱠᱥ ᱠᱟᱱᱟᱭ ᱯᱚᱴᱠᱟ ᱯᱨᱚᱠᱷᱚᱸᱰ, ᱟᱨ ᱞᱟᱹᱠᱷᱟᱹᱭ ᱢᱩᱨᱢᱩ, ᱱᱩᱭ ᱦᱚᱸ ᱯᱚᱴᱠᱟ ᱯᱨᱚᱠᱷᱚᱸᱰ ᱪᱷᱟᱛᱨᱟ ᱟᱨ ᱥᱮᱸᱜᱮᱞ ᱪᱷᱟᱛᱨᱟ ᱢᱳᱨᱪᱟ ᱨᱤᱱ ᱚᱫᱷᱭᱚᱠᱥ ᱠᱟᱱᱟᱭ᱾ ᱟᱨ ᱱᱚᱛᱮ ᱡᱟᱢᱥᱮᱫᱽᱯᱩᱨ ᱯᱨᱚᱠᱷᱚᱸᱰ BDO ᱞᱮᱠᱟᱛᱮ ᱵᱷᱟᱜᱤᱨᱚᱛᱷ ᱢᱩᱨᱢᱩ, ᱟᱨ ᱡᱟᱜᱟᱛ ᱢᱩᱨᱢᱩ, ᱱᱩᱭ ᱫᱚ ᱯᱩᱨᱵᱤ ᱥᱤᱝᱵᱷᱩᱢ ᱥᱮᱸᱜᱮᱞ ᱢᱩᱠᱷᱭᱟᱹ ᱥᱚᱝᱡᱳᱡᱚᱠ ᱞᱮᱠᱟ, ᱟᱨ ᱱᱤᱢᱰᱤ ᱠᱷᱚᱱ ᱠᱟᱞᱤᱯᱚᱫᱚ ᱴᱩᱰᱩ, ᱱᱩᱭ ᱦᱚᱸ ᱢᱩᱠᱷᱭᱟᱹ ᱥᱚᱝᱡᱳᱡᱚᱠ ᱥᱚᱨᱟᱭᱠᱮᱞᱟ ᱡᱤᱞᱟ, ᱟᱨ ᱚᱱᱠᱟᱛᱮ ᱢᱟᱱᱚᱡᱽ ᱢᱩᱨᱢᱩ, ᱟᱨᱦᱚᱸ ᱟᱭᱢᱟ ᱜᱟᱱ ᱞᱤᱰᱟᱨ ᱠᱚ ᱛᱟᱦᱮᱸ ᱠᱟᱱᱟ᱾ ᱟᱫᱚ ᱱᱚᱣᱟ ᱞᱮᱠᱟᱛᱮ ᱛᱮᱦᱮᱧᱟᱜ ᱫᱚ ᱟᱹᱰᱤ ᱵᱮᱥ, ᱢᱟᱱᱮ, ᱡᱚᱢᱚᱠ ᱜᱮ ᱦᱩᱭᱱᱟ᱾ ᱟᱨ ᱨᱮᱞᱤ ᱱᱚᱣᱟ ᱱᱟᱨᱟ ᱟᱛᱮᱫ, ᱢᱟᱱᱮ, ᱥᱟᱨᱱᱟ ᱫᱷᱚᱨᱚᱢ 2023 ᱨᱮᱜᱮ ᱦᱩᱭᱩᱜ ᱢᱟ, ᱧᱟᱢᱚᱜ ᱢᱟ, ᱟᱨ ᱠᱩᱲᱢᱤ ᱢᱟᱦᱟᱛᱚ ᱠᱚ ᱱᱩᱠᱩ ᱟᱞᱚ ᱠᱚ ᱵᱮᱱᱟᱜ ᱢᱟ, ᱵᱮᱱᱟᱣ ᱠᱚ ᱥᱟᱵᱫᱷᱟᱱ, ᱱᱩᱠᱩ ᱱᱚᱣᱟ ᱵᱚᱱᱫᱚᱜ ᱢᱟ᱾ ᱟᱨ ᱱᱚᱝᱠᱟ ᱜᱮ ᱡᱟᱦᱟᱸ ᱦᱮᱢᱟᱱᱛ ᱥᱚᱨᱮᱱ ᱟᱹᱠᱷᱨᱤᱧ ᱟᱠᱟᱫ, ᱡᱟᱦᱟᱸ ᱡᱮ ᱟᱵᱚᱣᱟᱜ ᱢᱟᱨᱟᱝ ᱵᱩᱨᱩ ᱜᱤᱨᱤᱰᱤ, ᱡᱮᱱ ᱠᱚᱴᱷᱮᱱ ᱱᱚᱣᱟ ᱚᱵᱤᱞᱚᱢᱵ ᱟᱯᱚᱥᱚᱜ ᱢᱟ᱾ ᱟᱨ ᱚᱱᱠᱟ ᱠᱟᱛᱮᱫ ᱟᱹᱰᱤ ᱵᱮᱥ ᱛᱮᱜᱮ ᱦᱩᱭᱱᱟ ᱛᱮᱦᱮᱧ᱾ ᱟᱨ ᱚᱸᱰᱮ ᱯᱚᱨᱮ ᱚᱱᱟ ᱟᱵᱚ ᱛᱮᱦᱮᱧ ᱫᱚ ᱯᱷᱤᱨ ᱚᱱᱟ ᱨᱮᱞᱤ ᱡᱩᱞᱩᱥ ᱤᱫᱤ ᱠᱟᱛᱮᱫ ᱟᱨ ᱱᱚᱣᱟ ᱡᱤᱞᱟ ᱢᱩᱠᱷᱭᱟᱞᱚᱭ ᱥᱮᱴᱮᱨᱮᱱᱟ᱾ ᱟᱨ ᱚᱸᱰᱮ ᱟᱵᱚ ᱢᱤᱫᱴᱟᱝ ᱢᱮᱢᱳᱨᱮᱱᱰᱟᱢ ᱵᱮᱱᱟᱣ ᱞᱮᱱᱟ ᱨᱟᱥᱴᱨᱚᱯᱚᱛᱤ ᱧᱩᱛᱩᱢ ᱛᱮ, ᱟᱨ ᱨᱟᱥᱴᱨᱚᱯᱚᱛᱤ ᱫᱨᱚᱯᱚᱫᱤᱭᱟᱜ ᱧᱩᱛᱩᱢ ᱛᱮ᱾ ᱟᱫᱚ ᱚᱱᱟ ᱚᱸᱰᱮ ᱰᱤᱥᱤ ᱮᱢᱟᱫ ᱫᱮᱭᱟ᱾ ᱰᱤᱥᱤ ᱫᱚ ᱢᱤᱴᱤᱝ ᱨᱮ ᱛᱟᱦᱮᱸ ᱠᱟᱱᱟ, ᱟᱫᱚ ᱟᱡᱨᱤᱡ ᱠᱞᱟᱨᱠ ᱠᱚᱨᱮ ᱯᱚᱫᱟᱫᱷᱤᱠᱟᱨᱤ ᱠᱚ ᱮᱢᱟᱫ ᱠᱚᱣᱟ᱾ ᱟᱨ ᱚᱱᱟ ᱞᱮᱠᱟᱛᱮ ᱛᱮᱦᱮᱧ ᱫᱚ ᱟᱹᱰᱤ ᱵᱮᱥ ᱜᱮ ᱦᱩᱭ ᱮᱱᱟ᱾ ᱟᱨ ᱚᱱᱟ ᱯᱚᱨᱮ ᱞᱮ ᱢᱤᱴᱤᱝ ᱧᱚᱜ ᱠᱮᱜᱼᱟ ᱡᱮ ᱱᱮᱠᱥᱴ ᱱᱚᱝᱠᱟ ᱜᱮ ᱟᱨᱦᱚᱸ ᱟᱵᱚ ᱡᱟᱦᱟᱸ ᱡᱮ ᱜᱚᱢᱠᱮ ᱡᱟᱦᱟᱸᱭ ᱞᱟᱹᱭ ᱟᱠᱟᱫ ᱡᱮ ᱦᱤᱡᱩᱜ ᱠᱟᱱ 10 ᱚᱠᱴᱳᱵᱚᱨ ᱟᱹᱫᱤᱵᱟᱹᱥᱤ ᱮᱥᱳᱥᱤᱭᱮᱥᱚᱱ ᱦᱚᱞ ᱥᱤᱛᱟᱹᱨᱟᱢ ᱰᱮᱨᱟ ᱨᱮ ᱚᱱᱠᱟ ᱜᱮ ᱢᱮᱱ ᱟᱠᱟᱫ ᱠᱚᱣᱟ ᱡᱮ 12 ᱵᱟᱡᱮ ᱛᱮ ᱦᱤᱡᱩᱜ ᱯᱮ ᱟᱨ 5000 ᱜᱟᱱ ᱟᱵᱚ ᱵᱚᱱ ᱴᱟᱨᱜᱮᱴᱟ᱾ ᱛᱚ ᱚᱱᱟ ᱞᱮᱠᱟ ᱛᱮᱦᱮᱧ ᱱᱩᱠᱩ ᱡᱟᱦᱟᱸ ᱜᱮᱵᱚᱱ ᱥᱮᱴᱮᱨ ᱞᱮᱱᱟ, ᱱᱩᱠᱩ ᱠᱚ ᱡᱮᱛᱮ ᱜᱮ ᱢᱮᱱ ᱟᱠᱟᱫ ᱠᱚᱣᱟ ᱡᱮ 5000 ᱜᱟᱱ ᱟᱵᱚ ᱡᱟᱦᱟᱸ ᱞᱮᱠᱟ ᱨᱮᱜᱮ ᱦᱟᱱᱛᱮ ᱱᱟᱛᱮ ᱠᱷᱚᱱ ᱦᱤᱡᱩᱜᱼᱟ᱾ ᱱᱚᱣᱟ ᱫᱚ ᱱᱟᱦᱟᱜ ᱠᱚᱞᱦᱟᱱ ᱟᱥᱟᱨ ᱞᱮᱠᱟᱱᱟᱜ ᱢᱤᱴᱤᱝ ᱠᱟᱱ ᱜᱮᱭᱟ᱾ ᱟᱨ ᱥᱟᱹᱨᱟᱹᱭᱠᱮᱞᱟ ᱨᱮ ᱦᱚᱸ ᱱᱚᱰᱮ ᱩᱱᱠᱩ ᱦᱚᱸᱠᱚ ᱥᱮᱴᱮᱨᱚᱜᱼᱟ ᱚᱱᱟ 10 ᱛᱟᱹᱨᱤᱠᱷ ᱫᱚ, ᱱᱟᱛᱮ ᱯᱚᱥᱪᱤᱢ ᱥᱤᱝᱵᱷᱩᱢ ᱦᱚᱸ ᱟᱨ ᱯᱩᱨᱵᱤ ᱥᱤᱝᱵᱷᱩᱢ᱾ ᱛᱚ ᱚᱱᱟ ᱞᱮᱠᱟ ᱠᱟᱛᱮ ᱱᱚᱣᱟ ᱠᱚᱦᱚᱸ ᱜᱟᱯᱟᱞᱢᱟᱨᱟᱣ ᱮᱱᱟ᱾ ᱟᱨ ᱵᱟᱹᱠᱤ ᱟᱵᱚ ᱱᱚᱝᱠᱟ ᱜᱮ ᱟᱵᱚ 8 ᱡᱟᱦᱟᱸ ᱱᱚᱵᱷᱮᱢᱵᱚᱨ ᱨᱮ ᱨᱟᱸᱪᱤ ᱨᱮᱵᱚᱱ ᱫᱚᱦᱚ ᱟᱠᱟᱫᱼᱟ ᱥᱟᱨᱱᱟ ᱫᱷᱚᱨᱚᱢ ᱵᱤᱥᱟᱞ ᱡᱟᱦᱟᱸ ᱡᱚᱱ ᱥᱚᱵᱷᱟ, ᱟᱫᱚ ᱚᱱᱟ ᱨᱮᱦᱚᱸ ᱢᱮᱛᱟᱜ ᱠᱟᱱᱟ ᱡᱮ ᱱᱤᱛᱚᱜ ᱠᱷᱚᱱ ᱜᱮ ᱟᱵᱚ ᱡᱮᱛᱮ ᱞᱮᱠᱟ ᱵᱚᱱ ᱥᱟᱯᱲᱟᱜᱼᱟ᱾ ᱟᱫᱚ ᱚᱱᱟ ᱞᱮᱠᱟᱛᱮ ᱱᱤᱭᱟᱹ ᱫᱷᱟᱣ ᱛᱮᱦᱮᱧᱟᱜ ᱫᱚ ᱟᱹᱰᱤ ᱵᱮᱥ ᱦᱩᱭᱱᱟ᱾ ᱟᱨ ᱱᱮᱠᱥᱴ ᱱᱚᱣᱟ ᱠᱚᱞᱦᱟᱱ ᱨᱮᱭᱟᱜ ᱜᱮ ᱟᱨ ᱢᱤᱫᱴᱟᱝ ᱡᱤᱞᱟᱹ ᱪᱟᱭᱵᱟᱥᱟ, ᱡᱟᱦᱟᱸ ᱯᱚᱥᱪᱤᱢ ᱥᱤᱝᱵᱷᱩᱢ, ᱚᱱᱟ ᱦᱩᱱᱟᱝ ᱜᱟᱯᱟ ᱛᱟᱦᱮᱸ ᱠᱟᱱᱟ, ᱟᱫᱚ ᱜᱟᱯᱟ ᱥᱟᱱᱰᱮ ᱦᱤᱥᱟᱹᱵ ᱛᱮ ᱚᱱᱛᱮᱱ ᱠᱚ ᱞᱤᱰᱟᱨ ᱠᱚ ᱢᱮᱱ ᱠᱮᱜᱼᱟ, ᱜᱟᱯᱟ ᱫᱚ ᱵᱟᱝ, 3 ᱛᱟᱹᱨᱤᱠᱷ ᱢᱟᱝᱜᱟᱞᱵᱟᱨ ᱠᱟᱱᱟ᱾ ᱟᱫᱚ ᱤᱱᱟᱹ ᱦᱤᱞᱳᱜ ᱚᱱᱠᱟᱜᱮ ᱥᱟᱨᱱᱟ ᱫᱷᱚᱨᱚᱢ ᱠᱳᱰ ᱡᱚᱱ ᱡᱟᱜᱽᱨᱚᱱ ᱪᱮ ᱡᱟᱜᱽᱨᱚᱱ ᱨᱮᱞᱤ ᱚᱸᱰᱮ ᱦᱚᱸ ᱫᱚᱦᱚ ᱟᱠᱟᱱᱟ᱾ ᱛᱚ ᱚᱱᱟ ᱞᱮᱠᱟᱛᱮ ᱛᱮᱦᱮᱧ ᱱᱚᱰᱮ ᱡᱟᱦᱟᱸ ᱜᱮ ᱯᱩᱨᱵᱤ ᱥᱤᱝᱵᱷᱩᱢ ᱠᱷᱚᱱ ᱡᱟᱦᱟᱸ ᱜᱮ ᱱᱚᱣᱟ ᱵᱚᱱ ᱥᱚᱯᱷᱚᱞ ᱠᱮᱜᱼᱟ, ᱟᱫᱚ ᱥᱮᱸᱜᱮᱞ ᱯᱟᱦᱴᱟ ᱥᱮᱫ ᱠᱷᱚᱱ ᱪᱮ ᱜᱚᱢᱠᱮ ᱯᱟᱦᱴᱟ ᱥᱮᱫ ᱠᱷᱚᱱ ᱟᱹᱰᱤ ᱥᱟᱨᱦᱟᱣ᱾ ᱟᱨ ᱚᱱᱠᱟ ᱜᱮ ᱢᱟ ᱟᱵᱚᱣᱟᱜ ᱱᱤᱛᱚᱜ ᱫᱚ ᱞᱮᱛᱟᱲ ᱜᱮ ᱱᱚᱣᱟ ᱟᱱᱫᱳᱞᱚᱱ ᱛᱟᱦᱮᱱᱟ, ᱡᱟᱵ ᱛᱟᱠ ᱱᱚᱣᱟ ᱠᱚ ᱵᱟᱵᱚᱱ ᱡᱤᱛᱠᱟᱹᱨᱟ, ᱦᱟᱥᱟ ᱵᱷᱟᱥᱟ ᱡᱟᱹᱛᱤ ᱫᱷᱚᱨᱚᱢ ᱟᱨ ᱡᱷᱟᱲᱠᱷᱚᱸᱰ ᱜᱟᱲ ᱵᱚᱱ ᱵᱟᱧᱪᱟᱣᱟ, ᱚᱱᱟ ᱤᱫᱤ ᱠᱟᱛᱮ ᱠᱚ ᱜᱩᱞᱟᱢ ᱠᱟᱨᱱᱟ ᱵᱟᱱᱫ ᱠᱟᱨᱳ, ᱱᱚᱣᱟ ᱞᱮᱠᱟ ᱟᱵᱚ ᱠᱮᱴᱮᱡ ᱛᱮ ᱱᱟᱨᱟ ᱵᱚᱱ ᱫᱚᱦᱚᱭᱟ᱾ ᱟᱨ ᱢᱟᱹᱡᱷᱤ ᱯᱟᱨᱜᱟᱱᱟ ᱥᱚᱥᱟᱥᱚᱱ ᱵᱮᱵᱚᱥᱛᱷᱟ ᱨᱮ ᱥᱩᱫᱷᱟᱹᱨ ᱦᱤᱡᱩᱜ ᱢᱟ, ᱱᱚᱣᱟ ᱠᱚ ᱠᱟᱛᱷᱟ ᱠᱚ᱾ ᱟᱫᱚ ᱚᱱᱟ ᱞᱮᱠᱟᱛᱮ ᱤᱧ ᱯᱟᱦᱴᱟ ᱥᱮᱫ ᱠᱷᱚᱱ ᱫᱚ ᱥᱚᱨᱴ ᱨᱤᱯᱳᱨᱴ ᱱᱤᱝᱠᱟᱹ ᱜᱮ᱾ ᱛᱚ ᱱᱤᱛ ᱡᱚᱠᱷᱟ ᱫᱚ ᱢᱟ ᱥᱟᱱᱟᱢ ᱠᱚ ᱡᱚᱦᱟᱨ᱾